ᱡᱚᱦᱟᱨ ᱜᱮ ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱩᱵᱽ ᱧᱮᱧᱮᱞ ᱥᱟᱱᱟᱢ ᱠᱚᱜᱮ ᱥᱟᱹᱜᱩᱱ ᱫᱟᱨᱟᱢ᱾ ᱟᱭᱢᱟ ᱫᱤᱱ ᱦᱩᱭᱱᱟ, ᱛᱟᱺᱜᱤ ᱛᱟᱲᱟᱜ ᱨᱮ ᱢᱮᱱᱟᱜ ᱯᱮᱭᱟ, ᱵᱷᱤᱰᱤᱭᱳ ᱠᱚ ᱟᱯᱞᱳᱰ ᱵᱟᱝ ᱦᱩᱭ ᱠᱟᱱᱟ ᱵᱤᱥᱮᱥ ᱠᱟᱨᱚᱱ ᱛᱮ᱾ ᱛᱟᱺᱜᱤ ᱨᱮ ᱛᱟᱦᱮᱱ ᱛᱟᱵᱚᱱ ᱯᱮ, ᱟᱨᱦᱚᱸ ᱱᱚᱝᱠᱟ ᱜᱮ ᱟᱯᱞᱳᱰᱚᱜᱼᱟ ᱱᱟᱦᱟᱜ᱾ ᱪᱟᱞᱟᱣᱮᱱ 22 ᱛᱟᱹᱨᱤᱠᱷ ᱞᱟᱦᱟᱨᱮ ᱟᱭᱢᱟ ᱦᱚᱲ ᱴᱷᱮᱱ ᱜᱮ ᱮᱯᱚᱭᱮᱱᱴᱢᱮᱱᱴ ᱛᱟᱦᱮᱸ ᱠᱟᱱᱟ, ᱢᱮᱱᱠᱷᱟᱱ ᱯᱟᱹᱨᱥᱤ ᱡᱤᱛᱠᱟᱹᱨ ᱢᱟᱦᱟ ᱤᱭᱟᱹᱛᱮ ᱥᱚᱢᱚᱭ ᱵᱟᱝ ᱠᱚ ᱮᱢ ᱫᱟᱲᱮ ᱠᱟᱣᱫᱟ᱾ ᱟᱨ ᱛᱷᱚᱲᱟ ᱫᱤᱱ ᱥᱚᱢᱚᱭ ᱠᱚ ᱦᱟᱛᱟᱣ ᱠᱟᱫᱟ, ᱚᱱᱟ ᱤᱭᱟᱹᱛᱮ ᱛᱟᱺᱜᱤ ᱨᱮᱵᱚᱱ ᱛᱟᱦᱮᱱ ᱢᱟ᱾ ᱟᱨ ᱡᱟᱦᱟᱸ ᱵᱷᱤᱰᱤᱭᱳ ᱛᱮᱦᱮᱧ ᱵᱚᱱ ᱧᱮᱞᱟ, ᱱᱚᱣᱟ ᱫᱚ ᱞᱟᱦᱟ ᱛᱮᱦᱚᱸ ᱱᱩᱭᱟᱜ ᱟᱯᱞᱳᱰ ᱟᱠᱟᱱᱟ, ᱢᱮᱱᱠᱷᱟᱱ ᱟᱵᱚᱣᱟᱜ ᱡᱟᱦᱟᱸ ᱛᱤᱱᱟᱹᱜ ᱟᱥ ᱛᱟᱦᱮᱸ ᱠᱟᱱᱟ, ᱩᱱᱟᱹᱜ ᱜᱟᱱ ᱫᱚ ᱟᱵᱚ ᱵᱟᱵᱚᱱ ᱧᱟᱢ ᱠᱟᱫᱟ᱾ ᱮᱱᱛᱮ ᱨᱮᱦᱚᱸ ᱡᱟ ᱩᱰᱤᱡ ᱱᱩᱭ ᱯᱩᱨᱩᱫᱷᱩᱞ ᱴᱷᱮᱱ ᱠᱷᱚᱱ ᱵᱚᱱ ᱧᱟᱢ ᱟᱠᱟᱫ, ᱱᱤᱭᱟᱹ ᱛᱮᱜᱮ ᱟᱵᱚ ᱵᱚᱱ ᱰᱷᱮᱨ ᱯᱩᱨᱩ ᱠᱚᱜ ᱢᱟ᱾ ᱟᱨ ᱫᱟᱨᱟᱭ ᱠᱟᱱ ᱫᱤᱱ ᱨᱮ ᱟᱨᱦᱚᱸ ᱱᱚᱝᱠᱟᱱ ᱯᱩᱨᱩᱫᱷᱩᱞ ᱠᱚ ᱟᱨᱦᱚᱸ ᱟᱹᱜᱩ ᱠᱚ ᱞᱟᱹᱜᱤᱫ ᱠᱩᱨᱩᱢᱩᱴᱩ ᱦᱩᱭᱩᱜᱼᱟ ᱟᱨ ᱩᱱᱠᱩ ᱴᱷᱮᱱ ᱠᱷᱚᱱ ᱠᱟᱛᱷᱟ ᱠᱚ ᱵᱟᱰᱟᱭ ᱞᱟᱹᱜᱤᱫ ᱠᱩᱨᱩᱢᱩᱴᱩ ᱦᱩᱭᱩᱜᱼᱟ᱾ ᱢᱟ ᱮᱸᱰᱮᱠᱷᱟᱱ ᱱᱤᱛ ᱦᱟᱹᱵᱤᱡ ᱛᱮ ᱡᱟᱦᱟᱸᱭ ᱠᱚ ᱚᱠᱚᱭ ᱠᱚ ᱵᱟᱵᱚᱱ ᱯᱷᱚᱞᱳ ᱟᱠᱟᱫ, ᱯᱷᱮᱥᱵᱩᱠ ᱯᱮᱡᱽ ᱨᱮ ᱱᱤᱛ ᱦᱟᱹᱵᱤᱡ ᱯᱷᱚᱞᱳ ᱚᱞ ᱨᱮ ᱵᱟᱵᱚᱱ ᱛᱩᱰᱟᱹᱜ ᱟᱠᱟᱫ, ᱯᱷᱚᱞᱳ ᱚᱞ ᱨᱮᱵᱚᱱ ᱛᱩᱰᱟᱹᱜᱼᱟ ᱟᱢᱟᱜ ᱜᱚᱲᱚ ᱥᱚᱯᱚᱦᱚᱫ ᱧᱩᱛᱩᱢ ᱛᱮ᱾ ᱟᱨ ᱤᱭᱩᱴᱩᱵᱽ ᱧᱮᱧᱮᱞᱤᱭᱟᱹ ᱠᱚᱦᱚᱸ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱫᱤᱥ ᱦᱩᱫᱤᱥ ᱠᱚᱢᱮᱱᱴ ᱛᱟᱞᱟᱛᱮ ᱵᱟᱲᱟᱭ ᱦᱚᱪᱚᱧ ᱛᱟᱵᱚᱱ ᱯᱮ᱾ ᱢᱟ ᱮᱸᱰᱮᱠᱷᱟᱱ ᱱᱩᱭ ᱯᱩᱨᱩᱫᱷᱩᱞ ᱦᱟᱲᱟᱢᱟᱜ ᱠᱟᱛᱷᱟ ᱵᱚᱱ ᱟᱸᱡᱚᱢ ᱞᱮᱜᱮ᱾ ᱧᱟᱢ᱾ ᱡᱮᱴᱩᱠᱩᱢ ᱧᱟᱢᱟ, ᱥᱮᱴᱩᱠᱩ ᱢᱟᱱᱮ ᱵᱷᱟᱞᱮᱭᱟᱜ ᱜᱮᱢ ᱧᱟᱢᱟ᱾ ᱠᱷᱟᱨᱟᱯᱟᱜ ᱡᱤᱱᱤᱥ ᱫᱚ ᱵᱟᱝ᱾ ᱟᱫᱚ ᱚᱱᱠᱟ ᱠᱚ ᱵᱮᱡᱟᱣ ᱟᱠᱟᱫ ᱠᱚᱣᱟ ᱡᱮ ᱵᱚᱸᱜᱟ ᱫᱚ ᱩᱱᱤ ᱠᱟᱱ ᱜᱮᱭᱟ ᱠᱚ, ᱩᱱᱠᱩ ᱠᱟᱱ ᱜᱮᱭᱟ ᱠᱚ, ᱠᱤᱱᱛᱩ ᱵᱟᱠᱷᱮᱬ ᱥᱮ ᱠᱟᱛᱷᱟ ᱱᱚᱣᱟ ᱛᱮᱫ ᱛᱷᱚᱲᱟ ᱛᱚᱯᱷᱟᱛ ᱪᱟᱞᱟᱣ ᱫᱟᱲᱮᱭᱟᱜᱼᱟ᱾ ᱵᱟᱝ ᱛᱚᱯᱷᱟᱛᱚᱜ ᱨᱮᱦᱚᱸ ᱢᱤᱫ ᱵᱟᱨ ᱜᱚᱴᱮᱡ ᱞᱟᱦᱟ ᱛᱟᱭᱚᱢᱚᱜᱼᱟ, ᱮᱭ ᱯᱚᱨᱡᱚᱱᱛᱚ᱾ ᱟᱨ ᱠᱚᱛᱮᱠ ᱫᱚ ᱠᱷᱩᱵ ᱞᱚᱢᱵᱟ ᱪᱟᱣᱲᱟ ᱠᱚ ᱢᱮᱱ ᱦᱚᱪᱚᱭᱟ᱾ ᱱᱚᱜᱼᱚ ᱱᱚᱣᱟ ᱜᱮ ᱢᱮᱱᱟᱜ ᱫᱚ᱾ ᱵᱮᱡᱟᱣ ᱫᱟᱲᱮᱭᱟᱠᱚ᱾ ᱱᱩᱱᱟᱹᱜ ᱵᱚᱪᱷᱚᱨ ᱫᱷᱚᱨᱮ ᱡᱮ ᱤᱧ ᱵᱟᱨ ᱯᱩᱨᱩᱥ ᱱᱚᱜᱼᱚᱭ ᱤᱧ ᱞᱟᱜᱟ ᱠᱮᱫᱟ᱾ ᱤᱧᱟᱹᱝ ᱫᱚ ᱵᱟᱠᱚ ᱫᱚᱦᱚ ᱫᱟᱲᱮᱭᱟᱜᱼᱟ᱾ ᱚᱠᱚᱭᱴᱟᱜ ᱜᱮ ᱟᱛᱳ ᱨᱮ ᱵᱟᱠᱚ ᱫᱚᱦᱚ ᱫᱟᱲᱮᱭᱟᱜᱼᱟ᱾ ᱟᱫᱚ ᱪᱮᱫ ᱦᱚᱸ ᱵᱟᱠᱚ ᱪᱮᱫ, ᱦᱮᱸ? ᱪᱮᱫ ᱞᱟᱹᱜᱤᱫ ᱦᱚᱸ ᱵᱟᱠᱚ ᱠᱩᱨᱩᱢᱩᱴᱩᱭᱮᱫᱟ᱾ ᱪᱮᱫ ᱪᱚ ᱢᱮᱱᱮᱫ? ᱢᱮᱱᱫᱟᱹᱧ, ᱪᱮᱫ ᱞᱟᱹᱜᱤᱫ ᱦᱚᱸ ᱵᱟᱠᱚ ᱠᱩᱨᱩᱢᱩᱴᱩᱭᱮᱫᱟ᱾ ᱵᱟᱠᱚ ᱪᱮᱫ ᱫᱟᱲᱮᱭᱟᱫᱟ᱾ ᱱᱚᱣᱟ ᱥᱚ ᱠᱚ ᱵᱚᱞᱚ, ᱱᱚᱣᱟ ᱥᱚ ᱩᱰᱩᱝᱚᱜ ᱢᱮ᱾ ᱱᱚᱣᱟ ᱫᱚ ᱡᱟᱦᱟᱸᱭᱟᱜ ᱠᱟᱱᱟ ᱥᱤᱨᱤ ᱱᱚᱰᱮ, ᱩᱱᱤᱭᱟᱜ ᱜᱮ ᱛᱟᱦᱮᱱᱟ, ᱡᱟᱦᱟᱸᱭᱟᱜ ᱫᱚ ᱟᱹᱣᱲᱤ ᱫᱚ ᱵᱟᱝ ᱛᱟᱦᱮᱱᱟ᱾ ᱟᱹᱣᱲᱤ ᱫᱚ ᱵᱟᱝ ᱦᱩᱭᱩᱜᱼᱟ᱾ ᱱᱚᱣᱟ ᱠᱚ ᱡᱤᱱᱤᱥ ᱫᱚ ᱠᱚᱴᱷᱤᱱ ᱠᱚᱴᱷᱤᱱ ᱡᱤᱱᱤᱥ ᱠᱟᱱᱟ᱾ ᱟᱫᱚ ᱠᱳᱭ ᱥᱮ ᱠᱳᱭ, ᱠᱳᱭ ᱥᱮ ᱠᱳᱭ᱾ ᱫᱩᱥᱤ ᱫᱚ᱾